ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱜ ᱠᱷᱟᱱ ᱱᱚᱰᱮ ᱱᱚᱣᱟ ᱠᱳᱞᱠᱟᱛᱟ ᱢᱟᱜ ᱢᱚᱬᱮ, ᱠᱳᱞᱠᱟᱛᱟ ᱢᱟᱜ ᱢᱚᱬᱮ ᱱᱚᱣᱟ ᱫᱷᱩᱯᱜᱩᱲᱤ ᱜᱟᱲ ᱨᱮ ᱦᱩᱭᱩᱜ ᱠᱟᱱᱟ᱾ ᱦᱳᱭ᱾ ᱟᱨ ᱡᱟᱣ ᱥᱮᱨᱢᱟ ᱱᱚᱰᱮ ᱜᱮ ᱦᱩᱭᱩᱜᱼᱟ, ᱟᱨ ᱱᱮᱥ ᱦᱚᱸ ᱱᱚᱰᱮ ᱜᱮ ᱦᱩᱭᱩᱜ ᱠᱟᱱ ᱛᱟᱞᱮᱭᱟ᱾ ᱦᱳᱭ᱾ ᱟᱨ ᱥᱟᱹᱛ ᱥᱟᱯᱲᱟᱣ ᱪᱟᱞᱟᱜ ᱠᱟᱱᱟ, ᱟᱹᱣᱨᱤ ᱠᱚ ᱥᱟᱹᱛ ᱥᱟᱯᱲᱟᱣ, ᱢᱟᱱᱮ ᱱᱤᱛᱚᱜ ᱫᱚ ᱢᱟᱱᱮ ᱱᱚᱜᱼᱚᱭ ᱰᱨᱮᱥ ᱠᱚ ᱰᱨᱮᱥᱚᱜ ᱠᱟᱱᱟ ᱟᱨᱠᱤ᱾ ᱟᱨ ᱵᱮᱥᱤ ᱦᱚᱲ ᱦᱚᱸ ᱟᱹᱣᱨᱤ ᱠᱚ ᱦᱤᱡᱩᱜᱼᱟ, ᱦᱤᱡᱩᱜ ᱠᱟᱱᱟ ᱠᱚ, ᱦᱤᱡᱩᱜ ᱠᱟᱱᱟ ᱠᱚ᱾ ᱮᱨᱯᱚᱨᱮ ᱥᱚᱢᱵᱷᱚᱵᱚᱛᱚ ᱠᱤᱪᱷᱩ ᱠᱷᱚᱱ ᱯᱚᱨᱮ ᱜᱮ ᱟᱨᱟᱢᱵᱷᱚᱜ ᱛᱟᱠᱚᱣᱟ᱾ ᱦᱳᱭ, ᱦᱳᱭ᱾ ᱟᱫᱚ ᱚᱱᱟ ᱵᱚᱸᱜᱟ ᱵᱩᱨᱩ ᱧᱮᱞ ᱠᱟᱛᱮ ᱟᱞᱮ ᱦᱚᱸ ᱥᱚᱠᱟᱞ ᱥᱚᱠᱟᱞ ᱞᱮ ᱥᱮᱴᱮᱨ ᱟᱠᱟᱱᱟᱞᱮ᱾ ᱦᱳᱭ᱾ ᱟᱨ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱟᱨ ᱪᱮᱫ ᱠᱚ ᱱᱟᱜ ᱠᱷᱟᱱ ᱦᱩᱭᱩᱜ ᱠᱟᱱᱟ, ᱪᱮᱫ ᱞᱮᱠᱟ ᱮᱱᱛᱮ ᱱᱟᱭᱠᱮ ᱵᱟᱵᱟ ᱥᱮ ᱵᱚᱸᱜᱟ ᱵᱩᱨᱩ ᱩᱰᱩᱠ ᱠᱟᱱᱟᱭ, ᱥᱟᱱᱟᱢ ᱦᱚᱲ ᱠᱚᱛᱮ, ᱟᱨ ᱚᱠᱟ ᱠᱚᱨᱮ ᱫᱚᱱ ᱠᱚᱠᱚ ᱦᱮᱡ ᱟᱠᱟᱱᱟ, ᱮᱱᱮᱡ ᱥᱮᱨᱮᱧ ᱠᱚ ᱚᱠᱟ ᱠᱚᱨᱮᱱ ᱠᱚᱠᱚ ᱦᱮᱡ ᱟᱠᱟᱱᱟ ᱟᱨᱠᱤ, ᱚᱱᱟ ᱠᱚᱵᱚᱱ ᱧᱮᱞ ᱥᱟᱸᱜᱮᱭᱟ᱾ ᱟᱨ ᱧᱮᱞ ᱛᱟᱵᱚᱱ ᱯᱮ ᱟᱨ ᱛᱟᱦᱮᱱ ᱯᱮ᱾ ᱠᱚᱱᱴᱤᱱᱤᱭᱩ᱾ ᱠᱚᱱᱴᱤᱱᱤᱭᱩ᱾ ᱟᱨ ᱦᱩᱭᱩᱜ ᱠᱟᱱᱟ ᱱᱤᱛᱚᱜ ᱠᱷᱚᱱ ᱟᱨᱟᱢᱵᱷᱚ ᱠᱮᱫᱟᱞᱮ᱾ ᱟᱨ ᱪᱟᱞᱟᱜ ᱛᱟᱵᱚᱱᱟ ᱮᱠᱫᱚᱢ ᱫᱷᱤᱱᱟᱹᱝ ᱫᱷᱟᱹᱵᱤᱡ, ᱟᱹᱭᱩᱵ ᱫᱷᱟᱹᱵᱤᱡ᱾ ᱟᱹᱭᱩᱵ ᱫᱷᱟᱹᱵᱤᱡ, ᱟᱨ ᱡᱩᱫᱤ ᱯᱮ ᱦᱤᱡᱩᱜ ᱠᱟᱱ ᱛᱟᱵᱚᱱᱟ, ᱛᱟᱦᱚᱞᱮ ᱠᱷᱟᱱ ᱫᱚᱞᱮ ᱛᱟᱦᱮᱱ ᱠᱟᱱ ᱜᱮᱭᱟ᱾ ᱦᱳᱭ, ᱴᱷᱤᱠ ᱜᱮᱭᱟ᱾ ᱟᱨ ᱪᱚᱞᱚ, ᱧᱮᱞ ᱛᱟᱵᱚᱱ ᱯᱮ ᱥᱟᱢᱟᱝ ᱥᱮᱫ ᱠᱟᱹᱴᱤᱡ᱾ ᱱᱚᱜᱼᱚᱭ ᱛᱚᱨᱟᱝ ᱪᱮᱫ ᱞᱮᱠᱟ ᱠᱚ ᱥᱟᱡᱟᱣ ᱠᱟᱫᱟ᱾ ᱱᱚᱜᱼᱚ ᱱᱚᱸᱰᱮ ᱫᱚᱠᱚ ᱤᱭᱟᱹᱭᱟ, ᱱᱚᱸᱰᱮ ᱱᱟᱜ ᱮᱱᱮᱡ ᱥᱮᱨᱮᱧᱟᱠᱚ ᱵᱚᱸᱜᱟ ᱠᱚ ᱦᱩᱭ ᱠᱟᱛᱮ᱾ ᱟᱨ ᱡᱟ ᱥᱮᱨᱢᱟ ᱫᱚ ᱱᱚᱸᱰᱮ ᱫᱚ ᱱᱚᱝᱠᱟ ᱫᱚ ᱵᱟᱠᱚ ᱯᱮᱱᱰᱮᱞ ᱠᱟᱜᱼᱟ, ᱱᱤᱭᱟᱹ ᱫᱷᱟᱣ ᱫᱚ ᱱᱚᱝᱠᱟ ᱠᱚ ᱯᱮᱱᱰᱮᱞ ᱠᱟᱫᱟ ᱱᱚᱸᱰᱮ᱾ ᱟᱨ ᱱᱚᱜᱼᱚ ᱱᱚᱛᱮ ᱡᱟᱦᱟᱸ ᱥᱴᱮᱡᱽ ᱯᱨᱳᱜᱨᱟᱢ ᱦᱩᱭᱩᱜᱼᱟ, ᱚᱱᱟ ᱫᱚ ᱦᱟᱱᱮ ᱯᱮ ᱧᱮᱞ ᱧᱟᱢ ᱮᱫᱟ᱾ ᱟᱨ ᱱᱚᱜᱼᱚᱭ ᱛᱮᱭᱟᱨᱚᱜ ᱠᱟᱱ ᱜᱮᱭᱟ ᱠᱚ, ᱱᱚᱜᱼᱚ ᱱᱚᱝᱠᱟ ᱱᱚᱛᱮ ᱠᱚ ᱛᱮᱭᱟᱨᱚᱜ ᱠᱟᱱᱟ᱾ ᱱᱩᱭ ᱵᱟᱹᱵᱩ ᱱᱟᱜ ᱪᱮᱫ ᱞᱮᱠᱟᱭ ᱨᱟᱹᱥᱠᱟᱹ ᱠᱟᱱᱟ᱾ ᱟᱨᱮ ᱵᱟᱵᱟ ᱨᱮ, ᱱᱩᱭ ᱵᱟᱹᱵᱩ, ᱧᱩᱛᱩᱢ ᱞᱟᱹᱭ ᱛᱟᱢ? ᱧᱩᱛᱩᱢ ᱠᱟᱞᱤᱪᱚᱨᱚᱱ ᱢᱩᱨᱢᱩ᱾ ᱚ, ᱟᱹᱰᱤ ᱱᱟᱯᱟᱭ᱾ ᱛᱟᱦᱞᱮ ᱫᱷᱩᱛᱤ, ᱦᱚᱸᱜᱼᱚᱭ ᱫᱷᱩᱛᱤ ᱦᱚᱨᱚᱜᱮᱫ ᱛᱟᱵᱚᱱᱟ, ᱧᱮᱞ ᱯᱮ, ᱦᱚᱯᱚᱱ ᱦᱚᱯᱚᱱ ᱠᱚᱲᱟ ᱜᱤᱫᱽᱨᱟᱹ᱾ ᱡᱚᱦᱟᱨ ᱜᱮ᱾ ᱟᱨ ᱥᱟᱹᱛ ᱥᱟᱯᱲᱟᱣ ᱮᱱᱟ ᱠᱚ ᱥᱮ ᱟᱹᱣᱨᱤᱭᱟ? ᱡᱚᱦᱟᱨ ᱜᱮ ᱵᱟᱹᱵᱩ᱾ ᱛᱤᱱᱟᱹᱜ ᱯᱮ ᱦᱮᱡ ᱠᱟᱱᱟ? ᱟᱹᱰᱤ ᱜᱟᱱ᱾ ᱟᱹᱰᱤ ᱜᱮ? ᱟᱞᱮ ᱫᱚ ᱠᱳᱞᱠᱟᱛᱟ ᱨᱮᱜᱮ᱾ ᱦᱳᱭ ᱛᱚ, ᱟᱯᱮ ᱢᱟ ᱧᱟᱯᱟᱢ ᱦᱩᱭᱩᱜ ᱜᱮᱭᱟ ᱟᱯᱮ ᱥᱟᱞᱟᱜ ᱥᱟᱨᱟᱫᱤᱱ ᱜᱮ᱾ ᱟᱨ ᱪᱚᱞᱚ ᱱᱟᱜ ᱠᱷᱟᱱ ᱱᱚᱜᱼᱚᱭ ᱛᱚᱨᱟᱝ ᱡᱟᱦᱟᱸ ᱮᱱᱛᱮ ᱡᱟᱦᱮᱨ, ᱱᱚᱜᱼᱚᱭ ᱛᱚᱨᱟᱝ ᱱᱚᱣᱟ ᱫᱚ ᱱᱚᱜᱼᱚᱭ ᱛᱚᱨᱟᱝ ᱯᱮ ᱧᱮᱞ ᱧᱟᱢ ᱮᱫᱟ ᱠᱳᱞᱠᱟᱛᱟ᱾ ᱠᱷᱮᱨᱣᱟᱞ ᱡᱟᱦᱮᱨ ᱛᱷᱟᱱ᱾ ᱦᱮᱸ, ᱱᱚᱜᱼᱚᱭ ᱛᱚᱨᱟ ᱱᱚᱰᱮ ᱫᱚ ᱱᱚᱜᱼᱚᱭ ᱱᱚᱣᱟ ᱫᱚ ᱠᱳᱞᱠᱟᱛᱟ ᱠᱷᱮᱨᱣᱟᱞ ᱡᱟᱦᱮᱨ ᱛᱷᱟᱱ ᱠᱟᱱᱟ᱾ ᱱᱚᱰᱮ ᱠᱚ ᱵᱚᱸᱜᱟ ᱵᱩᱨᱩ ᱠᱷᱟᱱ ᱱᱚᱰᱮ ᱜᱮ ᱦᱩᱭᱩᱜᱼᱟ᱾ ᱟᱪᱪᱷᱟ, ᱪᱚᱞᱚ ᱱᱟᱜ ᱠᱷᱟᱱ ᱱᱚᱰᱮ ᱠᱚ ᱤᱥᱤᱱ ᱫᱟ, ᱚᱸᱰᱮ ᱵᱚᱱ ᱧᱮᱞ ᱠᱚᱣᱟ᱾ ᱪᱚᱞᱚ᱾ ᱱᱚᱰᱮ ᱫᱚ ᱤᱥᱤᱱ ᱵᱟᱥᱟᱝ ᱪᱟᱞᱟᱜ ᱠᱟᱱᱟ᱾ ᱱᱚᱜᱼᱚᱭ ᱯᱮᱸᱭᱟᱡᱽ ᱠᱚ ᱜᱮᱫ ᱠᱚ ᱪᱷᱩᱴᱟᱹᱣ ᱠᱟᱱᱟ᱾ ᱦᱮᱸ, ᱛᱮᱦᱮᱧ ᱪᱟᱞᱟᱜ ᱠᱟᱱ ᱥᱟᱹᱨᱫᱤ ᱢᱟᱦᱟ ᱠᱟᱱᱟ᱾ ᱱᱚᱣᱟ ᱥᱟᱹᱨᱫᱤ ᱢᱟᱦᱟ ᱨᱮ ᱡᱟᱦᱟᱸ ᱠᱚ ᱟᱭᱴᱮᱢᱚᱜ ᱠᱟᱱᱟ, ᱱᱤᱭᱟᱹ ᱵᱮᱲᱟ ᱫᱚ ᱱᱤᱨᱟᱢᱤᱥ ᱛᱟᱞᱟ ᱛᱮᱜᱮ ᱦᱩᱭᱩᱜ ᱠᱟᱱᱟ ᱦᱟᱸᱜ᱾ ᱟᱨ ᱫᱷᱤᱱᱟᱹᱱ ᱵᱮᱲᱟ ᱫᱚ ᱡᱤᱞ ᱥᱳᱲᱮ ᱥᱯᱮᱥᱟᱞ ᱥᱯᱮᱥᱟᱞ ᱵᱷᱟᱵᱽᱛᱮ ᱦᱩᱭᱩᱜ ᱠᱟᱱᱟ᱾ ᱠᱳᱞᱠᱟᱛᱟ ᱨᱮ ᱮᱠᱫᱚᱢ ᱧᱩᱛᱩᱢᱟᱱ ᱞᱮᱠᱟ ᱢᱟᱜ ᱢᱚᱬᱮ ᱥᱳᱲᱮ᱾ ᱟᱨ ᱧᱩᱛᱩᱢ ᱠᱟᱹᱴᱤᱡ ᱞᱟᱹᱭ ᱛᱟᱢ, ᱧᱩᱛᱩᱢ ᱞᱟᱹᱭ ᱛᱟᱢ᱾ ᱚ, ᱧᱩᱛᱩᱢᱮᱢ ᱠᱷᱚᱡᱚᱜ ᱠᱟᱱᱟ? ᱟᱫᱚ ᱜᱷᱟᱱᱴᱟ ᱠᱩᱲᱟᱹᱣ ᱦᱚᱪᱚᱭ ᱢᱮ, ᱛᱟᱨᱯᱚᱨᱮ ᱧᱩᱛᱩᱢ ᱢᱟᱧ ᱞᱟᱹᱞᱟᱹᱭ ᱠᱟᱱ ᱜᱮᱭᱟ ᱱᱟᱦᱟᱜ᱾ ᱜᱷᱟᱱᱴᱟ ᱟᱨᱟᱢᱵᱷᱚ ᱠᱷᱚᱱ ᱜᱮ ᱞᱟᱹᱭ ᱢᱮ᱾ ᱦᱳᱭ᱾ ᱱᱚᱣᱟ ᱫᱚ ᱪᱮᱫ ᱫᱟᱠᱟ? ᱱᱚᱣᱟ ᱫᱚ ᱫᱟᱠᱟ ᱤᱥᱤᱱᱚᱜ ᱠᱟᱱᱟ᱾ ᱩᱱᱤ ᱦᱮᱰ ᱢᱤᱥᱛᱨᱤ ᱫᱚ ᱱᱟᱨᱟᱭᱚᱱ ᱵᱟᱹᱵᱩ ᱠᱟᱱ ᱛᱟᱵᱚᱱᱟᱭ᱾ ᱟᱪᱪᱷᱟ, ᱚ, ᱱᱩᱭ ᱜᱚᱢᱠᱮ ᱡᱚᱦᱟᱨ ᱜᱮ᱾ ᱢᱤᱥᱛᱨᱤ ᱤᱧ ᱫᱚ ᱵᱤᱥᱥᱚᱱᱟᱛᱷ ᱠᱟᱱ ᱛᱟᱵᱚᱱᱟᱹᱧ᱾ ᱟᱪᱪᱷᱟ᱾ ᱟᱪᱪᱷᱟ, ᱢᱤᱫᱴᱟᱝ ᱟᱨ ᱱᱚᱜᱼᱚᱭ ᱯᱮ ᱱᱚᱰᱮ ᱠᱳᱞᱠᱟᱛᱟ ᱱᱟᱜᱟᱨ ᱨᱮᱯᱮ ᱧᱮᱞᱮ ᱠᱟᱱᱟ ᱤᱥᱤᱱ ᱫᱟᱭ, ᱟᱨᱦᱚᱸ ᱛᱟᱭᱚᱢ ᱫᱟᱨᱟᱢ ᱨᱮᱫᱚ ᱯᱟᱴᱟᱵᱤᱸᱫᱟᱹ ᱨᱮᱯᱮ ᱧᱮᱞ ᱧᱟᱢᱮᱭᱟ ᱱᱟᱜ ᱠᱷᱟᱱ᱾ ᱯᱟᱴᱟᱵᱤᱸᱫᱟᱹ ᱨᱮᱯᱮ ᱧᱮᱞ ᱧᱟᱢᱮᱭᱟ ᱱᱟᱜ ᱠᱷᱟᱱ᱾ ᱦᱳᱭ᱾ ᱱᱚᱝᱠᱟ ᱜᱮ ᱚᱸᱰᱮ ᱦᱚᱸ ᱡᱟᱹᱱᱤᱡ ᱠᱷᱟᱱᱮ ᱜᱷᱟᱱᱴᱟᱭᱮᱫᱟ ᱱᱟᱜ ᱠᱷᱟᱱᱮ, ᱥᱮ ᱜᱷᱟᱱᱴᱟ ᱜᱷᱟᱹᱨᱩ ᱞᱮᱫᱟᱭ, ᱵᱟᱭ ᱵᱩᱡᱷᱟᱹᱣᱚᱜ ᱠᱟᱱ ᱠᱷᱟᱱ᱾ ᱦᱳᱭ᱾ ᱟᱪᱪᱷᱟ, ᱫᱤᱥᱚᱢ ᱚᱲᱟᱜ ᱚᱠᱟᱨᱮ ᱞᱟᱹᱭ ᱵᱤᱱ? ᱫᱤᱥᱚᱢ ᱚᱲᱟᱜ ᱫᱚ ᱦᱩᱭᱩᱜ ᱠᱟᱱᱟ ᱵᱟᱸᱠᱩᱲᱟ ᱡᱮᱞᱟ᱾ ᱟᱹᱞᱤᱧ ᱫᱚ ᱠᱟᱢᱟᱨᱠᱩᱱᱰ ᱛᱟᱹᱞᱤᱧ, ᱟᱛᱳ ᱛᱟᱹᱞᱤᱧ ᱵᱷᱳᱞᱟ᱾ ᱟᱪᱪᱷᱟ᱾ ᱯᱨᱚᱛᱮᱠ ᱵᱚᱪᱷᱚᱨ ᱜᱮ ᱦᱩᱭᱩᱜᱼᱟ? ᱦᱮᱸ, ᱯᱨᱚᱛᱮᱠ ᱵᱚᱪᱷᱚᱨ ᱜᱮᱞᱤᱧ ᱦᱤᱡᱩᱜ ᱜᱮᱭᱟ᱾ ᱯᱨᱚᱛᱮᱠ ᱵᱚᱪᱷᱚᱨ ᱜᱮ ᱱᱚᱰᱮ ᱜᱮ? ᱯᱨᱚᱛᱮᱠ ᱵᱚᱪᱷᱚᱨ ᱜᱮ᱾ ᱚ᱾ ᱱᱤᱛᱚᱜ ᱫᱚ ᱢᱚᱴᱟᱢᱩᱴᱤ ᱟᱭᱴᱮᱢ, ᱱᱤᱛᱚᱜ ᱥᱤᱧ ᱵᱮᱲᱟ ᱨᱮ ᱟᱭᱴᱮᱢ ᱦᱩᱭᱩᱜ ᱠᱟᱱᱟ᱾ ᱟᱪᱪᱷᱟ᱾ ᱮᱵᱟᱨ ᱨᱚᱠᱚᱢ ᱟᱭᱴᱮᱢ ᱡᱚᱢ ᱵᱟᱲᱟ ᱠᱟᱛᱮ ᱮᱵᱟᱨ ᱫᱟᱲᱮ ᱦᱚᱸᱠᱚ ᱧᱩᱨᱩ ᱛᱟᱵᱚᱱ ᱠᱟᱱᱟ ᱟᱵᱚᱨᱮ, ᱩᱱᱠᱩ ᱟᱨᱚ ᱩᱱᱠᱩ ᱚᱱᱟ ᱤᱥᱤᱱ ᱦᱩᱭᱩᱜᱼᱟ᱾ ᱢᱚᱴᱟᱢᱩᱴᱤ ᱛᱤᱱᱟᱹᱜ ᱦᱚᱲᱟᱜ ᱡᱚᱢ ᱞᱮᱠᱟ ᱤᱥᱤᱱ ᱦᱩᱭᱩᱜᱼᱟ? ᱱᱤᱛᱚᱜ ᱡᱚᱢ ᱟᱠᱟᱫ 300 ᱡᱚᱱ ᱞᱮᱠᱟ ᱡᱚᱢ᱾ 300 ᱡᱚᱱ ᱞᱮᱠᱟ᱾ 300 ᱞᱟᱹᱭ ᱢᱮᱱᱟᱜᱼᱟ ᱦᱟᱸᱜ, 350 ᱜᱟᱱ ᱫᱚᱠᱚ ᱡᱚᱢᱮᱫ ᱜᱮᱭᱟ᱾ ᱢᱟᱱᱮ ᱥᱳᱲᱮ ᱦᱩᱭᱩᱜᱼᱟ, ᱥᱳᱲᱮ᱾ ᱦᱮᱸ, ᱥᱳᱲᱮ᱾ ᱱᱤᱛᱚᱜ ᱫᱚ ᱫᱟᱠᱟ ᱦᱩᱭᱩᱜ ᱠᱟᱱᱟ᱾ ᱟᱪᱪᱷᱟ, ᱢᱟᱱᱮ ᱱᱤᱛᱚᱜ ᱫᱚ ᱢᱟᱱᱮ ᱯᱞᱮᱱ ᱫᱟᱠᱟ, ᱱᱤᱨᱟᱢᱤᱥ᱾ ᱟᱪᱪᱷᱟ, ᱟᱪᱪᱷᱟ᱾ ᱟᱫᱚ ᱫᱟᱲᱮ ᱠᱚ ᱵᱚᱸᱜᱟ ᱵᱩᱨᱩ ᱦᱩᱭ ᱛᱟᱭᱱᱚᱢ ᱦᱟᱸᱜ, ᱩᱱ ᱫᱚ ᱡᱤᱞ ᱥᱳᱲᱮ ᱦᱩᱭᱩᱜᱼᱟ᱾ ᱦᱳᱭ, ᱦᱳᱭ᱾ ᱥᱟᱱᱟᱢ ᱫᱤᱥᱚᱢ ᱦᱚᱲ ᱠᱚ ᱞᱟᱹᱜᱤᱫ ᱜᱮ᱾ ᱟᱪᱪᱷᱟ, ᱟᱪᱪᱷᱟ᱾ ᱟᱨ ᱟᱯᱮ ᱦᱚᱸᱯᱮ ᱡᱚᱢ ᱛᱚᱨᱟᱭᱟ ᱠᱟᱹᱴᱤᱡ᱾ ᱯᱟᱛᱲᱟ ᱨᱮ᱾ ᱯᱟᱛᱲᱟ ᱨᱮ᱾ ᱥᱟᱨᱦᱟᱣ ᱜᱮ᱾ ᱟᱪᱪᱷᱟ, ᱟᱪᱪᱷᱟ, ᱟᱪᱪᱷᱟ᱾ ᱟᱨ ᱱᱚᱜᱼᱚᱭ ᱟᱪᱪᱷᱟ, ᱱᱚᱣᱟ ᱟᱨ ᱟᱹᱞᱩ ᱱᱩᱠᱩ ᱠᱚᱠᱚ ᱡᱟᱦᱟᱸᱭ ᱠᱚ ᱜᱮᱜᱮᱫ ᱠᱟᱱ ᱛᱟᱵᱚᱱᱟ, ᱦᱳᱭ᱾ ᱱᱩᱠᱩ ᱠᱚᱫᱚ ᱠᱚ ᱦᱩᱭᱩᱜ ᱠᱟᱱ ᱛᱟᱵᱚᱱᱟ ᱟᱵᱚᱱᱟᱜ ᱚᱱᱟ ᱜᱷᱟᱴ ᱫᱤᱥᱚᱢ ᱨᱟᱢᱜᱚᱲ᱾ ᱟᱪᱪᱷᱟ᱾ ᱡᱷᱟᱲᱜᱨᱟᱢ ᱡᱮᱞᱟ ᱠᱷᱚᱱᱟᱜ ᱠᱚ ᱥᱮᱴᱮᱨ ᱟᱠᱟᱱᱟ᱾ ᱟᱪᱪᱷᱟ᱾ ᱦᱮᱸ ᱵᱟᱹᱵᱩ, ᱢᱟ ᱧᱩᱛᱩᱢ ᱠᱚ ᱞᱟᱹᱭ ᱛᱟᱯᱮ᱾ ᱦᱮᱸ ᱵᱟᱹᱵᱩ, ᱚᱠᱟᱨᱮ? ᱚᱲᱢᱟ, ᱚᱲᱢᱟ᱾ ᱚᱲᱢᱟ? ᱦᱳᱭ᱾ ᱟᱯᱮ ᱤᱭᱟᱹ ᱚᱱᱛᱮ ᱨᱟᱢᱜᱚᱲ ᱥᱮᱫ? ᱦᱳᱭ, ᱨᱟᱢᱜᱚᱲ, ᱚᱲᱢᱟ᱾ ᱚ᱾ ᱦᱮᱸ, ᱡᱚᱛᱚ ᱦᱚᱲ᱾ ᱦᱮᱸ, ᱟᱫᱚ ᱦᱚᱸᱜᱼᱚᱭ ᱠᱚ ᱪᱷᱩᱴᱟᱹᱣ ᱠᱟᱱᱟ ᱠᱚ ᱜᱮᱫ, ᱟᱨ ᱱᱚᱛᱮ ᱟᱹᱞᱩ ᱠᱚ ᱵᱷᱟᱡᱟ ᱟᱠᱟᱫᱟ᱾ ᱟᱨ ᱱᱚᱜᱼᱚᱭ ᱱᱚᱛᱮ ᱱᱟᱜ ᱠᱷᱟᱱ ᱡᱟᱦᱟᱸ ᱱᱤᱨᱟᱢᱤᱥ, ᱱᱚᱜᱼᱚᱭ ᱛᱚ ᱯᱚᱴᱚᱞ, ᱱᱚᱸᱰᱮ ᱟᱹᱞᱩ ᱠᱚ ᱡᱚᱵᱮ ᱟᱠᱟᱫᱟ᱾ ᱟᱹᱞᱩ ᱯᱳᱥᱛᱚ᱾ ᱟᱹᱞᱩ ᱯᱳᱥᱛᱚ᱾ ᱚ, ᱟᱹᱞᱩ ᱯᱳᱥᱛᱚ᱾ ᱟᱹᱞᱩ ᱯᱳᱥᱛᱚ ᱦᱩᱭᱩᱜᱼᱟ, ᱚᱱᱟ ᱫᱚ ᱟᱹᱣᱨᱤ ᱠᱚ, ᱟᱹᱞᱩ ᱫᱚ ᱦᱟᱸᱰᱮ ᱠᱚ ᱤᱭᱟᱹ ᱠᱟᱫᱟ, ᱱᱚᱜᱼᱚᱭ ᱜᱟᱡᱚᱨ ᱠᱚ᱾ ᱟᱨ ᱫᱟᱹᱞ ᱫᱚ ᱦᱩᱭᱮᱱ ᱛᱟᱯᱮᱭᱟ? ᱫᱟᱹᱞ ᱫᱚᱞᱮ ᱫᱚᱦᱚ ᱟᱠᱟᱫᱟ, ᱛᱤᱠᱤ ᱠᱟᱛᱮ ᱞᱮ ᱫᱚᱦᱚ ᱟᱠᱟᱫᱟ᱾ ᱚ, ᱫᱟᱹᱞ ᱦᱚᱸ ᱨᱮᱰᱤ ᱠᱟᱱᱟ ᱦᱚᱸᱜᱼᱚᱭ ᱛᱚᱨᱟ᱾ ᱟᱫᱚ ᱞᱚᱵ ᱜᱮ ᱧᱮᱞᱚᱜ ᱠᱟᱱᱟ, ᱦᱟᱯᱮ ᱵᱚᱸᱜᱟ ᱵᱩᱨᱩ ᱠᱚ ᱦᱩᱭ ᱞᱮᱱ ᱜᱮ᱾ ᱚᱱᱟ ᱫᱚ ᱛᱤᱠᱤ ᱠᱟᱛᱮ ᱫᱚᱦᱚ ᱦᱩᱭ ᱠᱟᱱᱟ᱾ ᱟᱪᱪᱷᱟ, ᱟᱪᱪᱷᱟ᱾ ᱛᱤᱠᱤ ᱠᱟᱛᱮ ᱨᱮᱰᱤ ᱫᱚᱦᱚ ᱦᱩᱭ ᱠᱟᱱᱟ, ᱮᱵᱟᱨ ᱛᱳᱭᱨᱤ ᱦᱩᱭᱩᱜᱼᱟ ᱯᱚᱨᱮ᱾ ᱟᱪᱪᱷᱟ, ᱱᱚᱰᱮ ᱡᱮ, ᱱᱚᱰᱮ ᱜᱮ ᱱᱚᱝᱠᱟ ᱯᱮ ᱤᱭᱟᱹᱭᱟ ᱥᱮ ᱮᱴᱟᱜ ᱮᱴᱟᱜ ᱡᱟᱭᱜᱟ ᱵᱟᱝ, ᱦᱚᱸ? ᱮᱴᱟᱜ ᱠᱚᱨᱮ ᱞᱮ ᱪᱟᱞᱟᱜ ᱜᱮᱭᱟ᱾ ᱮᱴᱟᱜ ᱠᱚᱨᱮ ᱯᱮ ᱪᱟᱞᱟᱜ ᱜᱮᱭᱟ? ᱮᱴᱟᱜ ᱠᱚᱨᱮ ᱞᱮ ᱪᱟᱞᱟᱜ ᱜᱮᱭᱟ᱾ ᱟᱪᱪᱷᱟ᱾ ᱚ᱾ ᱟᱫᱚ ᱟᱵᱚᱣᱟᱜ ᱫᱚ ᱦᱚᱲᱟᱜ ᱫᱚ ᱟᱹᱰᱤ ᱠᱚᱢ ᱜᱮ, ᱫᱤᱠᱩᱣᱟᱜ ᱜᱮ ᱵᱮᱥᱤ ᱪᱟᱞᱟᱜ ᱦᱩᱭᱩᱜ ᱜᱮᱭᱟ, ᱦᱚᱲᱟᱜ ᱫᱚ ᱠᱚᱢ ᱜᱮ ᱪᱟᱞᱟᱜ ᱦᱩᱭᱩᱜ ᱜᱮᱭᱟ᱾ ᱠᱚᱢ ᱜᱮ᱾ ᱠᱚᱢ ᱜᱮ᱾ ᱢᱟᱱᱮ ᱟᱵᱚ ᱡᱟᱦᱟᱱᱟᱜ ᱵᱷᱚᱡᱽ ᱴᱚᱡᱽ ᱠᱚᱨᱮ ᱯᱮ ᱤᱥᱤᱱᱟ, ᱵᱟᱯᱞᱟ ᱠᱚᱨᱮ ᱥᱮ ᱵᱟᱯᱞᱟ ᱠᱚᱨᱮ, ᱯᱩᱡᱟᱹ ᱠᱚᱨᱮ, ᱵᱷᱟᱸᱰᱟᱱ ᱠᱚᱨᱮ᱾ ᱦᱮᱸ, ᱦᱮᱸ, ᱢᱟᱱᱮ ᱡᱟᱦᱟᱱᱟᱜ ᱠᱚᱨᱮ ᱜᱮ ᱤᱥᱤᱱ ᱞᱟᱹᱜᱤᱫ ᱛᱮ᱾ ᱟᱥᱟ ᱯᱟᱥᱟ ᱠᱚ ᱦᱚᱲ ᱦᱚᱸ ᱢᱮᱱᱟᱜ ᱠᱚᱣᱟ, ᱡᱟᱦᱟᱸ ᱠᱚ ᱧᱩᱨᱩᱜᱼᱟ, ᱩᱱᱠᱩ ᱫᱚ ᱟᱞᱟᱫᱟ ᱦᱚᱲ ᱢᱮᱱᱟᱜ ᱠᱚᱣᱟ᱾ ᱦᱮᱸ, ᱦᱮᱸ᱾ ᱥᱟᱨᱦᱟᱣ ᱜᱮ, ᱟᱭᱢᱟ ᱜᱮ᱾ ᱡᱚᱦᱟᱨ᱾ ᱦᱮᱸ, ᱦᱮᱸ, ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱩᱵᱚᱞ ᱪᱚᱱᱫᱨᱚ ᱥᱚᱨᱮᱱ, ᱵᱟᱱᱟᱜ ᱨᱮ ᱥᱤᱵᱤᱞ ᱥᱚᱨᱮᱱ᱾ ᱟᱞᱮ ᱡᱟᱦᱟᱸ ᱜᱟᱶᱛᱟ ᱠᱷᱚᱱ ᱞᱮ ᱥᱮᱴᱮᱨ ᱠᱟᱱᱟ, ᱱᱚᱣᱟ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱨᱮᱱᱟᱜ ᱥᱤᱞᱫᱟᱹ ᱢᱩᱞᱩᱠ, ᱥᱤᱞᱫᱟᱹ ᱫᱤᱥᱚᱢ ᱨᱮᱱᱟᱜ ᱠᱷᱚᱭᱨᱟᱥᱩᱞᱤ ᱟᱛᱳ ᱠᱷᱚᱱᱟᱜ᱾ ᱟᱞᱮᱭᱟᱜ ᱜᱟᱶᱛᱟ ᱨᱮᱱᱟᱜ ᱧᱩᱛᱩᱢ ᱦᱩᱭᱩᱜ ᱠᱟᱱ ᱛᱟᱞᱮᱭᱟ ᱫᱟᱢᱟᱜᱷᱩᱴᱩ ᱦᱟᱹᱞᱤ ᱥᱤᱨᱡᱚᱱ ᱡᱩᱢᱤᱫ ᱜᱟᱶᱛᱟ᱾ ᱛᱮᱦᱮᱧ ᱱᱤᱭᱟᱹ ᱫᱷᱟᱣ ᱜᱮ ᱯᱳᱭᱞᱳ ᱠᱳᱞᱠᱟᱛᱟ ᱢᱟᱜ ᱢᱚᱬᱮ ᱨᱮ ᱱᱮᱣᱛᱟ ᱵᱟᱨᱛᱮ ᱠᱟᱛᱮ ᱠᱚ ᱟᱹᱜᱩ ᱟᱠᱟᱫ ᱞᱮᱭᱟ᱾ ᱟᱞᱮᱭᱟᱜ ᱮᱱᱮᱡ ᱥᱮᱨᱮᱧ ᱞᱮᱠᱟ ᱛᱮᱫᱚ ᱛᱮᱦᱮᱧ ᱢᱟᱜ ᱢᱚᱬᱮ ᱮᱱᱮᱡ ᱥᱮᱨᱮᱧ ᱛᱮᱞᱮ ᱩᱫᱩᱜ ᱥᱚᱫᱚᱨᱟ᱾ ᱛᱮᱦᱮᱧ ᱟᱞᱮ ᱞᱮ ᱦᱮᱡ ᱟᱠᱟᱱᱟ 100 ᱜᱟᱱ᱾ ᱟᱞᱮ ᱞᱮ ᱦᱮᱡ ᱟᱠᱟᱱᱟ, ᱦᱤᱡᱩᱜ ᱥᱚᱢᱚᱭ ᱫᱚ ᱚᱠᱛᱚ ᱱᱟᱹᱲᱤ ᱯᱟᱥ ᱠᱚ ᱮᱢᱟᱫ ᱞᱮ ᱛᱟᱦᱮᱸᱫ, ᱴᱨᱮᱱ ᱛᱮᱞᱮ ᱦᱮᱡ ᱟᱠᱟᱱᱟ᱾ ᱱᱚᱰᱮ ᱠᱷᱚᱱ ᱫᱚ ᱟᱛᱟᱝ ᱫᱟᱨᱟᱢ ᱠᱟᱛᱮ ᱵᱟᱥ ᱜᱟᱹᱰᱤ ᱛᱮᱠᱚ ᱟᱹᱜᱩ ᱠᱮᱫ ᱞᱮᱭᱟ᱾ ᱱᱟᱭᱜᱮ ᱱᱟᱯᱟᱭ ᱜᱮ ᱢᱮᱲᱦᱮᱫ ᱛᱤ ᱢᱮᱲᱦᱮᱫ ᱡᱟᱸᱜᱟ ᱥᱟᱱᱟᱢ ᱠᱚᱜᱮ ᱞᱮ ᱦᱮᱡ ᱟᱠᱟᱱᱟ᱾ ᱟᱨ ᱟᱥᱚᱜ ᱠᱟᱱᱟᱞᱮ ᱛᱮᱦᱮᱧ ᱠᱳᱞᱠᱟᱛᱟ ᱠᱷᱮᱨᱣᱟᱞ ᱢᱟᱜ ᱢᱚᱬᱮ ᱨᱮ ᱱᱟᱭᱜᱮ ᱱᱟᱯᱟᱭ ᱛᱮ ᱨᱟᱹᱥᱠᱟᱹ ᱥᱚᱢᱟᱡᱽ ᱥᱟᱞᱟᱜ ᱟᱬᱛᱤ ᱦᱚᱴᱚ ᱠᱟᱜᱼᱟ, ᱡᱟᱦᱟᱸ ᱮᱱᱮᱡ ᱥᱮᱨᱮᱧ ᱫᱚ ᱫᱤᱥᱚᱢ ᱨᱮᱱ ᱡᱟᱭ ᱡᱟᱠᱟᱛ ᱨᱮᱱ ᱱᱟᱭᱛᱮ ᱱᱟᱯᱟᱭ ᱛᱮ ᱠᱟᱹᱢᱤ ᱦᱚᱨᱟ ᱠᱚ ᱥᱟᱨ ᱠᱚ ᱥᱟᱹᱜᱩᱱ ᱠᱚᱜ ᱢᱟ᱾ ᱱᱚᱰᱮ ᱨᱮᱱ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ ᱱᱟᱭᱛᱮ ᱱᱟᱯᱟᱭ ᱛᱮᱠᱚ ᱯᱮᱨᱮᱡ ᱥᱟᱹᱨᱤ ᱠᱚᱜ ᱢᱟ᱾ ᱱᱚᱣᱟ ᱜᱮ ᱛᱮᱦᱮᱧ ᱟᱞᱮᱭᱟᱜ ᱟᱸᱥ, ᱫᱤᱥᱚᱢ ᱦᱚᱲᱟᱜ ᱨᱟᱹᱥᱠᱟᱹ, ᱱᱚᱰᱮ ᱜᱟᱶᱛᱟ ᱨᱮᱱᱟᱜ ᱠᱩᱠᱢᱩ ᱟᱞᱮ ᱞᱮ ᱯᱩᱨᱟᱹᱣᱟ, ᱱᱚᱣᱟ ᱜᱮᱞᱮ ᱟᱥᱚᱜ ᱠᱟᱱᱟ᱾ ᱱᱚᱛᱮ ᱩᱛᱛᱚᱨ, ᱱᱚᱛᱮ ᱫᱚᱠᱠᱷᱤᱱ, ᱱᱚᱛᱮ ᱯᱩᱨᱵᱚ ᱯᱚᱥᱪᱤᱢ, ᱱᱚᱛᱮ ᱩᱛᱛᱚᱨ, ᱱᱚᱛᱮ ᱫᱚᱠᱠᱷᱤᱱ, ᱱᱚᱛᱮ ᱯᱩᱨᱵᱚ ᱯᱚᱥᱪᱤᱢ, ᱵᱚᱨᱚ ᱵᱚᱨᱚ ᱦᱤᱡᱩᱜ ᱟᱠᱚ ᱥᱟᱱᱟᱢ ᱠᱷᱚᱱᱟᱜ ᱟᱹᱫᱤᱢ᱾ ᱵᱚᱨᱚ ᱵᱚᱨᱚ ᱦᱤᱡᱩᱜ ᱟᱠᱚ ᱥᱟᱱᱟᱢ ᱠᱷᱚᱱᱟᱜ ᱟᱹᱫᱤᱢ᱾ ᱪᱟᱸᱫᱚ ᱢᱟᱱᱟᱣ ᱵᱚᱸᱜᱟ ᱥᱮᱵᱟ ᱡᱟᱹᱛᱤ ᱫᱷᱚᱨᱢᱚ ᱞᱟᱦᱟᱭ, ᱪᱟᱸᱫᱚ ᱢᱟᱱᱟᱣ ᱵᱚᱸᱜᱟ ᱥᱮᱵᱟ ᱡᱟᱹᱛᱤ ᱫᱷᱚᱨᱢᱚ ᱞᱟᱦᱟᱭ, ᱦᱟᱛᱟᱣ ᱟᱠᱚ ᱡᱚᱛᱚ ᱱᱩᱠᱩ ᱨᱟᱯᱟᱡᱽ ᱠᱚᱣᱟᱜ ᱥᱚᱦᱟᱭ᱾ ᱦᱟᱛᱟᱣ ᱟᱠᱚ ᱡᱚᱛᱚ ᱱᱩᱠᱩ ᱨᱟᱯᱟᱡᱽ ᱠᱚᱣᱟᱜ ᱥᱚᱦᱟᱭ᱾ ᱱᱚᱛᱮ ᱩᱛᱛᱚᱨ, ᱱᱚᱛᱮ ᱫᱚᱠᱠᱷᱤᱱ, ᱱᱚᱛᱮ ᱯᱩᱨᱵᱚ ᱯᱚᱪᱷᱤᱢ, ᱱᱚᱛᱮ ᱩᱛᱛᱚᱨ, ᱱᱚᱛᱮ ᱫᱚᱠᱠᱷᱤᱱ, ᱱᱚᱛᱮ ᱯᱩᱨᱵᱚ ᱯᱚᱪᱷᱤᱢ, ᱵᱚᱨᱚ ᱵᱚᱨᱚ ᱦᱤᱡᱩᱜ ᱟᱠᱚ ᱥᱟᱱᱟᱢ ᱠᱷᱚᱱᱟᱜ ᱟᱹᱫᱤᱢ᱾ ᱵᱚᱨᱚ ᱵᱚᱨᱚ ᱦᱤᱡᱩᱜ ᱟᱠᱚ ᱥᱟᱱᱟᱢ ᱠᱷᱚᱱᱟᱜ ᱟᱹᱫᱤᱢ᱾ ᱪᱟᱸᱫᱚ ᱢᱟᱱᱟᱣ ᱵᱚᱸᱜᱟ ᱥᱮᱵᱟ ᱡᱟᱹᱛᱤ ᱫᱷᱚᱨᱢᱚ ᱞᱟᱦᱟᱭ, ᱪᱟᱸᱫᱚ ᱢᱟᱱᱟᱣ ᱵᱚᱸᱜᱟ ᱥᱮᱵᱟ ᱡᱟᱹᱛᱤ ᱫᱷᱚᱨᱢᱚ ᱞᱟᱦᱟᱭ, ᱦᱟᱛᱟᱣ ᱟᱠᱚ ᱡᱚᱛᱚ ᱱᱩᱠᱩ ᱨᱟᱯᱟᱡᱽ ᱠᱚᱣᱟᱜ ᱥᱚᱦᱟᱭ᱾ ᱦᱟᱛᱟᱣ ᱟᱠᱚ ᱡᱚᱛᱚ ᱱᱩᱠᱩ ᱨᱟᱯᱟᱡᱽ ᱠᱚᱣᱟᱜ ᱥᱚᱦᱟᱭ᱾